ᱥᱟᱹᱜᱩᱱ ᱡᱚᱦᱟᱨ᱾ ᱥᱟᱱᱛᱟᱞ ᱯᱟᱨᱜᱟᱱᱟ ᱨᱮ ᱥᱟᱱᱛᱟᱲ ᱠᱚ ᱪᱮᱛᱟᱱ ᱨᱮ ᱱᱟᱦᱟᱪᱟᱨ᱾ सरकार से मांग करते हैं, जेएमएम से मांग करते हैं, हेमंत सोरेन से मांग करते हैं कि आप यथाशीघ्र उन सभी दोषियों पर यथाशीघ्र कार्रवाई करें। ᱟᱯᱮ ᱥᱟᱛᱮ ᱪᱮᱫ ᱜᱷᱚᱴᱱᱟ ᱦᱩᱭᱱᱟ ᱠᱤ ᱛᱤᱦᱤᱧ ᱱᱚᱰᱮ ᱦᱚᱥᱯᱤᱴᱟᱞ ᱨᱮ ᱢᱮᱱᱟᱜ ᱯᱮᱭᱟ? ᱚᱲᱟᱜ ᱠᱮᱫᱟᱞᱮ, ᱡᱷᱟᱹᱯᱲᱤ ᱠᱮᱫᱟᱞᱮ, ᱡᱷᱟᱹᱯᱲᱤ ᱥᱟᱹᱛ ᱠᱮᱫᱟᱞᱮ᱾ ᱛᱚᱵᱮ ᱩᱱᱠᱩ ᱡᱚᱞᱟ ᱠᱚ ᱦᱮᱡ ᱮᱱᱟ, ᱢᱮᱛᱟ ᱞᱮ ᱠᱟᱱᱟ ᱠᱚ, "ᱚᱪᱚᱜ ᱯᱮ᱾" ᱛᱚᱵᱮ ᱩᱱ ᱡᱚᱠᱷᱟᱡ ᱞᱮ ᱨᱚᱲ ᱠᱮᱫᱟ, "ᱟᱞᱮ ᱵᱟᱞᱮ ᱚᱪᱚᱜᱟ, ᱟᱞᱮ ᱡᱟᱹᱢᱤᱱ ᱠᱟᱱᱟ, ᱡᱮ ᱟᱯᱮᱭᱟᱜ ᱡᱟᱹᱢᱤᱱ ᱠᱟᱱ ᱠᱷᱟᱡ ᱠᱟᱜᱚᱡᱽ ᱯᱚᱛᱨᱚ ᱟᱹᱜᱩᱭ ᱯᱮ, ᱵᱟᱵᱚᱱ ᱞᱟᱹᱲᱦᱟᱹᱭᱟ, ᱠᱟᱜᱚᱡᱽ ᱯᱚᱛᱨᱚ ᱵᱚᱱ ᱧᱮᱞᱟ, ᱛᱚᱵᱮ ᱟᱯᱮᱭᱟᱜ ᱠᱟᱱ ᱠᱷᱟᱡ ᱟᱯᱮᱭᱟᱜ ᱠᱟᱱᱟ ᱟᱨ ᱟᱞᱮᱭᱟᱜ ᱠᱷᱟᱡ ᱟᱞᱮᱭᱟᱜ ᱠᱟᱱᱟ᱾" ᱟᱫᱚ ᱩᱱᱠᱩ ᱠᱚ ᱢᱮᱱᱫᱟ, "ᱟᱞᱮ ᱠᱟᱜᱚᱡᱽ ᱦᱚᱸ ᱵᱟᱞᱮ ᱟᱹᱜᱩᱭᱟ, ᱪᱮᱫ ᱦᱚᱸ ᱵᱟᱞᱮ ᱟᱹᱜᱩᱭᱟ, ᱟᱞᱮ ᱥᱤᱫᱷᱟᱹ ᱞᱮ ᱫᱟᱞ ᱯᱮᱭᱟ, ᱥᱤᱫᱷᱟᱹ ᱞᱮ ᱜᱚᱡ ᱯᱮᱭᱟ᱾" ᱚᱱᱠᱟ ᱵᱟᱵᱟ ᱦᱚᱲ ᱠᱚ ᱢᱮᱛᱟ ᱞᱮ ᱠᱟᱱᱟ, "ᱦᱩᱥᱤᱭᱟᱹᱨᱚᱜ ᱯᱮ, ᱡᱤᱣᱤ ᱡᱤᱣᱤ ᱪᱟᱞᱟᱜ ᱛᱟᱯᱮᱭᱟ", ᱚᱱᱠᱟ ᱟᱞᱮ ᱠᱟᱱᱟ᱾ ᱛᱟᱭᱚᱢ ᱛᱮ ᱞᱮ ᱚᱱᱠᱟᱫᱟ, "ᱪᱮᱫᱟᱜ ᱛᱮ ᱠᱟᱜᱚᱡᱽ ᱟᱹᱜᱩᱭ ᱯᱮ?" ᱚᱱᱠᱟ ᱠᱚ ᱢᱮᱱᱟ, "ᱠᱟᱜᱚᱡᱽ ᱟᱹᱜᱩᱭ ᱯᱮ, ᱛᱚᱵᱮ ᱛᱮ ᱞᱮ ᱟᱲᱟᱜᱟ, ᱵᱟᱠᱷᱟᱡ ᱫᱚ ᱵᱟᱝ᱾" ᱛᱚ ᱩᱱᱠᱩ ᱠᱚ ᱢᱮᱱᱫᱟ, "ᱟᱞᱮ ᱠᱟᱜᱚᱡᱽ ᱨᱮᱭᱟᱜ ᱡᱟᱹᱨᱩᱲ ᱵᱟᱝ, ᱟᱞᱮ ᱫᱚ ᱥᱤᱫᱷᱟᱹ ᱞᱮ ᱫᱟᱞ ᱯᱮᱭᱟ᱾" ᱩᱱᱠᱩ ᱚᱠᱚᱭ ᱠᱚ ᱛᱟᱦᱮᱸ ᱠᱟᱱᱟ? ᱩᱱᱠᱩ ᱠᱚ ᱛᱟᱦᱮᱸ ᱠᱟᱱᱟ, ᱟᱨ ᱪᱮᱫ ᱧᱩᱛᱩᱢ? ᱵᱤᱨᱩ, ᱴᱤᱯᱩᱭ ᱛᱟᱦᱮᱸ ᱠᱟᱱᱟ, ᱟᱨ ᱥᱟᱹᱛᱩᱡ ᱮ ᱛᱟᱦᱮᱸ ᱠᱟᱱᱟ, ᱟᱨ ᱥᱟᱹᱞᱤᱢ ᱮ ᱛᱟᱦᱮᱸ ᱠᱟᱱᱟ᱾ ᱩᱱᱠᱩ ᱫᱚ ᱮᱱᱛᱮ ᱧᱩᱛᱩᱢ ᱫᱚ ᱵᱚᱞᱮ ᱩᱱᱠᱩ ᱫᱚ ᱦᱚ ᱵᱚᱞᱮ ᱚᱸᱰᱮ ᱟᱞᱮ ᱥᱟᱶ ᱞᱟᱹᱲᱦᱟᱹᱭ ᱨᱮᱭᱟᱜ ᱵᱚᱞᱮ ᱤᱭᱟᱹ ᱢᱮᱱᱟᱜ ᱛᱟᱠᱚᱣᱟ᱾ ᱟᱨ ᱛᱟᱦᱮᱸ ᱫᱚ ᱟᱭᱢᱟ ᱦᱚᱲ ᱠᱚ ᱛᱟᱦᱮᱸ ᱠᱟᱱᱟ᱾ ᱛᱟᱦᱮᱸ ᱫᱚ ᱜᱚᱴᱟ ᱠᱩᱞᱦᱤ ᱨᱮᱱ ᱛᱮᱠᱚ ᱦᱮᱡ ᱡᱟᱨᱣᱟ ᱞᱮᱱᱟ᱾ ᱟᱨ ᱚᱲᱟᱜ ᱫᱚ ᱮᱱᱛᱮ ᱠᱚ ᱪᱷᱟᱝ ᱪᱷᱟᱹᱠᱩᱨ ᱪᱟᱵᱟ ᱠᱮᱫ ᱛᱟᱞᱮᱭᱟ᱾ ᱛᱤᱨᱯᱚᱞ ᱞᱮ ᱨᱟᱠᱟᱵ ᱞᱮᱫᱟ, ᱚᱱᱟ ᱦᱚᱸ ᱠᱚ ᱨᱟᱠᱟᱵ ᱪᱟᱵᱟ ᱠᱟᱛᱮ ᱠᱚ ᱚᱨ ᱜᱤᱰᱤ ᱠᱮᱫᱟ ᱟᱨ ᱠᱚ ᱤᱫᱤ ᱠᱮᱫᱟ ᱦᱟᱱᱛᱮ᱾ ᱟᱨ ᱥᱟᱵᱚᱞ ᱠᱚᱦᱚᱸ ᱠᱚ ᱨᱮᱡ ᱠᱮᱫ ᱞᱮᱭᱟ, ᱵᱟᱵᱟ ᱦᱚᱲ ᱦᱚᱸᱠᱚ ᱪᱷᱟᱰᱟᱜ ᱞᱮᱭᱟ, ᱵᱟᱵᱟ ᱦᱚᱲ ᱦᱚᱸᱠᱚ ᱫᱟᱞᱮᱫ ᱠᱚ ᱛᱟᱞᱮᱭᱟ᱾ ᱢᱟᱱᱮ ᱟᱯᱮᱭᱟᱜ ᱡᱟᱭᱜᱟ ᱜᱮ ᱟᱯᱮ ᱠᱚ ᱟᱵᱟᱨ ᱠᱚ ᱟᱞᱮᱭᱟᱜ ᱡᱟᱭᱜᱟ ᱠᱟᱱᱟ ᱟᱨ ᱟᱞᱮᱭᱟᱜ ᱡᱟᱭᱜᱟ ᱨᱮᱜᱮ ᱠᱚ ᱚᱱᱠᱟ ᱟᱠᱟᱫ ᱞᱮᱭᱟ᱾ ᱡᱮ ᱟᱞᱮᱭᱟᱜ ᱡᱟᱭᱜᱟ ᱠᱟᱱᱟ, ᱟᱞᱮ ᱞᱮ ᱚᱱᱠᱟ ᱫᱚ ᱡᱚᱛᱚ ᱥᱟᱹᱦᱤ ᱜᱮᱭᱟ, ᱡᱚᱛᱚ ᱠᱷᱚᱡ ᱵᱚᱱ ᱡᱤᱛᱟᱹᱣ ᱦᱮᱡ ᱠᱟᱱᱟ ᱡᱮ ᱚᱲᱟᱜ ᱜᱮᱵᱚᱱ, ᱟᱨ ᱩᱱᱠᱩ ᱫᱚ ᱠᱟᱜᱚᱡᱽ ᱯᱚᱛᱨᱚ ᱦᱚᱸ ᱵᱟᱠᱚ ᱩᱰᱩᱝ ᱮᱫᱟ, ᱪᱮᱫ ᱦᱚᱸ ᱵᱟᱝ, ᱠᱟᱜᱚᱡᱽ ᱞᱮ ᱩᱰᱩᱝ ᱦᱚᱪᱚᱭᱮᱫ ᱠᱚᱣᱟ, ᱥᱤᱫᱷᱟᱹ ᱠᱚ ᱫᱟᱫᱟᱞ ᱠᱟᱱᱟ᱾ ᱛᱚᱵᱮ ᱤᱱᱟᱹ ᱛᱟᱞᱟᱨᱮ ᱟᱞᱮ ᱞᱮ ᱚᱱᱠᱟ ᱫᱚ ᱟᱵᱚ ᱢᱟ ᱟᱭᱳ ᱦᱚᱲ ᱠᱟᱱᱟ, ᱵᱟᱠᱚ ᱡᱚᱴᱮᱫ ᱵᱚᱱᱟ᱾ ᱛᱚᱵᱮ ᱩᱱ ᱡᱚᱠᱷᱟᱡ ᱜᱮ ᱤᱧ ᱨᱚᱲ ᱠᱮᱫᱟ, ᱛᱟᱭᱚᱢ ᱛᱮ ᱩᱱᱤ ᱤᱭᱟᱹ ᱪᱤᱞᱤ ᱠᱚ ᱢᱮᱛᱟᱭᱟ, ᱵᱤᱨᱩ, ᱩᱱᱤ ᱵᱤᱨᱩ ᱫᱚ ᱤᱧ ᱥᱟᱶ ᱦᱟᱞᱞᱟᱭ ᱞᱟᱜᱟᱣ ᱠᱮᱫᱟ᱾ ᱟᱪᱪᱷᱟ᱾ ᱛᱟᱭᱚᱢ ᱛᱮ ᱩᱱᱤ ᱤᱧ ᱥᱮᱫ ᱡᱚᱴᱮᱫ ᱠᱤᱫᱤᱧ ᱠᱷᱟᱱ ᱩᱱᱤ ᱪᱟᱞᱟᱣ ᱮᱱᱟ, ᱛᱟᱭᱚᱢ ᱛᱮ ᱱᱩᱭ ᱪᱮᱛᱟᱱ ᱨᱮᱦᱚᱸ ᱟᱭᱳ ᱦᱚᱲ ᱠᱚ ᱛᱮ ᱜᱚᱴᱟ ᱠᱚᱨᱮᱱ ᱩᱱᱠᱩ ᱫᱚ ᱮᱱᱛᱮᱫ ᱠᱚ ᱞᱟᱴᱠᱟᱣ ᱮᱱᱟ᱾ ᱟᱫᱚ ᱵᱟᱵᱟ ᱦᱚᱲ ᱦᱚᱸ ᱮᱱᱛᱮᱫ ᱵᱟᱵᱟ ᱦᱚᱲ ᱠᱚ ᱫᱟᱞᱮᱫ ᱠᱚ ᱛᱟᱞᱮᱭᱟ, ᱟᱭᱳ ᱦᱚᱲ ᱦᱚᱸ ᱟᱭᱳ ᱦᱚᱲ ᱠᱚ ᱫᱟᱞᱮᱫ ᱠᱚ ᱛᱟᱞᱮᱭᱟ᱾ ᱟᱫᱚ ᱵᱟᱝ ᱮᱱᱛᱮᱫ ᱞᱮ ᱫᱟᱲᱮᱭᱟᱜ ᱠᱟᱱᱟ, ᱟᱞᱮ ᱫᱚ ᱠᱚᱢ ᱜᱮᱭᱟᱞᱮ ᱦᱚᱲ, ᱵᱩᱡᱷᱟᱹᱣ ᱢᱮ, ᱟᱴᱴᱤ ᱵᱟᱵᱟ ᱦᱚᱲ ᱟᱨ ᱵᱟᱹᱦᱩ ᱠᱩᱲᱤ, ᱟᱨ ᱵᱟᱞᱮ ᱫᱟᱲᱮᱭᱟᱜ ᱠᱟᱱᱟ ᱛᱮ ᱩᱱᱠᱩ ᱥᱟᱶ ᱫᱚ, ᱟᱨ ᱜᱚᱴᱟ ᱠᱩᱞᱦᱤ ᱨᱮᱱ ᱡᱚᱦᱟ ᱩᱱᱠᱩ ᱫᱚ᱾ ᱟᱫᱚ ᱪᱤᱠᱟᱹᱭᱟᱞᱮ ᱟᱞᱮ ᱫᱚ? ᱛᱤᱱᱟᱹᱜ ᱦᱚᱲ ᱠᱚ ᱫᱟᱞ ᱠᱮᱫ ᱯᱮᱭᱟ? ᱫᱟᱞ ᱫᱚ ᱡᱚᱛᱚ ᱦᱚᱲ ᱠᱚ ᱫᱟᱞ ᱠᱟᱜ ᱞᱮᱭᱟ, ᱵᱟᱨ ᱦᱚᱲ ᱫᱚᱠᱚ ᱜᱷᱟᱭᱮᱞ ᱩᱛᱟᱹᱨ ᱠᱟᱜ ᱠᱟᱱᱟ ᱟᱨ ᱤᱧ ᱥᱟᱶ ᱫᱚ ᱵᱚᱞᱮ ᱯᱩᱨᱟᱹ ᱜᱟᱞᱟᱛ ᱦᱩᱭ ᱠᱟᱱᱟ᱾ ᱯᱩᱨᱟᱹ ᱟᱢ ᱥᱟᱶ ᱵᱮᱵᱟᱹᱲᱤᱡ ᱠᱚ ᱠᱟᱹᱢᱤ ᱠᱮᱫᱟ? ᱵᱚᱞᱮ ᱯᱩᱨᱟᱹ, ᱟᱨ ᱵᱟᱝ ᱫᱚ ᱩᱱᱤ ᱵᱚᱞᱮᱧ ᱢᱮᱛᱟᱭ ᱠᱟᱱᱟ ᱵᱚᱞᱮ ᱟᱞᱚᱢ ᱵᱟᱹᱲᱤᱡᱟ ᱚᱲᱟᱜ, ᱩᱱ ᱡᱚᱠᱷᱚᱡ ᱜᱮ ᱟᱡ ᱤᱧ ᱴᱷᱮᱡ ᱥᱩᱨ ᱮᱱᱟ᱾ ᱜᱟᱞᱟᱛ ᱵᱟᱠᱷᱟᱡ ᱪᱮᱫ ᱚᱱᱟ ᱫᱚ? ᱚᱱᱮ ᱚᱱᱠᱟ ᱠᱟᱜ ᱞᱮᱭᱟ ᱠᱚ᱾ ᱟᱢᱟᱜ ᱧᱩᱛᱩᱢ? ᱤᱧᱟᱹᱜ ᱧᱩᱛᱩᱢ ᱫᱚ ᱨᱟᱱᱤ ᱢᱩᱨᱢᱩ᱾ ᱟᱹᱛᱩ? ᱟᱹᱛᱩ ᱥᱩᱜᱟᱹᱭ ᱵᱟᱛᱷᱟᱱ᱾ ᱟᱨ ᱯᱨᱚᱠᱷᱚᱸᱰ? ᱢᱚᱦᱮᱥᱯᱩᱨ᱾ ᱵᱟᱝᱞᱟᱫᱮᱥ ᱠᱷᱚᱱ ᱵᱟᱹᱱᱤᱡᱽ ᱵᱮᱯᱟᱨ ᱢᱮᱱᱛᱮ ᱠᱚ ᱦᱤᱡᱩᱜᱼᱟ ᱟᱨ ᱥᱟᱱᱛᱟᱲ ᱛᱤᱨᱞᱟᱹ ᱠᱚᱴᱷᱮᱱ, ᱥᱟᱱᱛᱟᱲ ᱠᱩᱲᱤ ᱜᱤᱫᱽᱨᱟᱹ ᱠᱚᱴᱷᱮᱱ ᱥᱟᱹᱜᱟᱹᱭ ᱠᱚ ᱡᱚᱲᱟᱣᱟ ᱟᱨ ᱩᱱᱠᱩ ᱫᱩᱞᱟᱹᱲ ᱡᱷᱟᱹᱞᱤ ᱨᱮᱠᱚ ᱡᱷᱟᱹᱞᱤᱭᱮᱫ ᱠᱚᱣᱟ᱾ ᱢᱩᱥᱞᱤᱢ ᱠᱚ ᱡᱟᱶᱟᱭ ᱜᱚᱢᱠᱮ ᱠᱚ ᱵᱮᱱᱟᱣᱮᱫ ᱠᱚᱣᱟ᱾ ᱛᱚ ᱦᱚᱯᱚᱱ ᱮᱨᱟ ᱡᱟᱞᱟ ᱡᱟᱶᱟᱭ ᱜᱚᱢᱠᱮ ᱡᱟᱭᱜᱟ ᱮᱢᱟᱭ ᱦᱩᱭᱩᱜᱼᱟ᱾ ᱟᱫᱚ ᱚᱱᱠᱟ ᱜᱮ ᱟᱹᱰᱤ ᱜᱟᱱ ᱡᱟᱭᱜᱟ ᱠᱚ ᱮᱢ ᱟᱠᱟᱫ ᱠᱚᱣᱟ᱾ ᱟᱨ ᱥᱟᱱᱛᱟᱞ ᱯᱟᱨᱜᱟᱱᱟ ᱨᱮᱫᱚ ᱚᱱᱠᱟ ᱢᱮᱱᱟᱜᱼᱟ, ᱡᱟᱹᱥᱛᱤ ᱠᱟᱛᱮ ᱢᱤᱥᱚᱱ ᱥᱚᱝᱥᱛᱷᱟ ᱠᱚ ᱢᱟᱱᱟᱣᱮᱫᱼᱟ ᱥᱮ ᱠᱨᱤᱥᱪᱟᱱ ᱟᱠᱟᱱᱟ ᱠᱚ᱾ ᱡᱟᱦᱟᱸᱭ ᱛᱩᱞᱩᱡ ᱜᱮ ᱵᱟᱯᱞᱟ ᱵᱤᱦᱟᱹ ᱫᱟᱲᱮᱭᱟᱜᱼᱟᱭ, ᱚᱱᱟ ᱨᱮᱭᱟᱜ ᱚᱠᱚᱭ ᱦᱚᱸ ᱡᱟᱹᱛᱤ ᱥᱚᱢᱟᱡᱽ ᱨᱮᱭᱟᱜ ᱢᱚᱛᱞᱚᱵ ᱜᱮ ᱵᱟᱹᱱᱩᱜᱼᱟ᱾ ᱡᱟᱦᱟᱸᱭ ᱜᱮ ᱟᱡ ᱡᱩᱲᱤᱭᱮ ᱧᱟᱢ ᱠᱮᱫᱮᱭᱟᱭ, ᱟᱡ ᱮ ᱠᱩᱥᱤ ᱨᱟᱹᱡᱤᱭᱮᱱᱟᱭ, ᱢᱮᱱᱠᱷᱟᱱ ᱫᱚ ᱩᱱᱤ ᱡᱟᱶᱟᱭᱮ ᱵᱮᱱᱟᱣᱮᱭᱟᱭ᱾ ᱚᱱᱮ ᱚᱱᱠᱟᱛᱮ ᱢᱩᱥᱚᱞᱢᱟᱱ ᱠᱚ ᱡᱩᱫᱤ ᱡᱟᱶᱟᱭ ᱜᱚᱢᱠᱮᱢ ᱵᱮᱱᱟᱣᱮᱭᱟ, ᱟᱢ ᱢᱟ ᱠᱷᱮᱛ ᱵᱟᱲᱜᱮᱢ ᱮᱢᱟᱦᱟᱫᱮ, ᱢᱮᱱᱠᱷᱟᱱ ᱤᱛᱟᱹ ᱢᱟᱛᱚ ᱩᱱᱤᱭ ᱮᱨ ᱜᱮᱭᱟ ᱛᱚ᱾ ᱚᱱᱠᱟᱜᱮ ᱟᱡ ᱨᱮᱱ ᱡᱟᱦᱟᱸ ᱛᱤᱱᱟᱹᱜ ᱜᱮ ᱨᱤᱥᱛᱮᱫᱟᱨᱤ ᱢᱮᱱᱟᱜ ᱠᱚᱣᱟ, ᱩᱱᱠᱩ ᱠᱚ ᱟᱹᱜᱩ ᱠᱟᱛᱮ ᱚᱱᱟ ᱡᱟᱭᱜᱟ ᱡᱚᱢᱤᱱ ᱨᱮ ᱠᱚ ᱫᱩᱲᱩᱵ ᱮᱫ ᱠᱚᱣᱟ᱾ ᱟᱨ ᱚᱱᱠᱟ ᱵᱟᱲᱟ ᱠᱟᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱡᱟᱦᱟᱸ ᱥᱩᱭ ᱞᱮᱠᱟ ᱠᱚ ᱵᱚᱞᱚᱭᱮᱱᱟ ᱟᱨ ᱯᱟᱞ ᱞᱮᱠᱟ ᱟᱹᱰᱤ ᱵᱟᱹᱲᱛᱤ ᱠᱚ ᱚᱥᱟᱨ ᱮᱱᱟ᱾ ᱱᱤᱛᱚᱜ ᱥᱟᱱᱛᱟᱲ ᱪᱮᱛᱟᱱ ᱨᱮ ᱚᱵᱚᱥᱛᱷᱟ ᱪᱮᱫ ᱞᱮᱠᱟ ᱦᱩᱭᱩᱜ ᱠᱟᱱᱟ? ᱡᱟᱦᱟᱸ ᱱᱚᱜᱼᱚᱭ ᱞᱟᱝ ᱥᱟᱱᱛᱟᱲᱟᱜ ᱱᱤᱡᱮᱨ ᱡᱟᱭᱜᱟ ᱡᱚᱢᱤᱱ ᱪᱮᱛᱟᱱ ᱨᱮ ᱥᱟᱱᱛᱟᱲ ᱟᱠᱚ ᱚᱲᱟᱜ ᱠᱚ ᱵᱮᱱᱟᱣ ᱠᱚ ᱢᱮᱱᱮᱜᱼᱟ, ᱢᱮᱱᱠᱷᱟᱱ ᱟᱠᱚᱣᱟᱜ ᱡᱟᱭᱜᱟ ᱡᱚᱢᱤᱱ ᱨᱮ ᱚᱲᱟᱜ ᱵᱟᱠᱚ ᱵᱮᱱᱟᱣ ᱫᱟᱲᱮᱜ ᱠᱟᱱᱟ᱾ ᱮᱛᱚᱦᱚᱵ ᱵᱷᱩᱞ ᱢᱟᱛᱚ ᱥᱟᱱᱛᱟᱲᱟᱜ ᱠᱚᱣᱟᱜ ᱜᱮ᱾ ᱫᱤᱠᱩ ᱡᱟᱭᱜᱟᱢ ᱮᱢᱟᱭᱟ, ᱟᱢ ᱴᱷᱮᱡ ᱯᱮᱲᱟᱜ ᱟᱭ, ᱟᱢ ᱫᱚ ᱦᱚᱯᱚᱱ ᱮᱨᱟ ᱡᱟᱞᱟ ᱡᱟᱶᱟᱭ ᱜᱚᱢᱠᱮᱢ ᱵᱮᱱᱟᱣᱮ ᱠᱟᱱᱟ᱾ ᱥᱟᱱᱛᱟᱲ ᱴᱷᱮᱡ ᱢᱟᱛᱚ ᱠᱩᱲᱤ ᱜᱤᱫᱽᱨᱟᱹ ᱠᱚᱦᱚᱸ ᱥᱟᱱᱛᱟᱲ ᱠᱚᱲᱟ ᱵᱟᱠᱚ ᱠᱩᱥᱤᱭᱟᱠᱚ ᱠᱟᱱᱟ, ᱦᱟᱱᱮ ᱫᱤᱠᱩ ᱠᱚ ᱴᱷᱮᱡ ᱠᱚ ᱡᱟᱶᱟᱭᱚᱜ ᱠᱟᱱᱟ᱾ ᱟᱫᱚ ᱪᱮᱫᱟᱜ ᱢᱟ ᱵᱟᱝᱞᱟᱫᱮᱥᱤ ᱜᱷᱩᱥᱯᱮᱴ ᱨᱮ ᱡᱟᱦᱟᱸ ᱦᱮᱱᱟᱜ ᱠᱚᱣᱟ ᱚᱸᱰᱮ ᱥᱟᱱᱛᱟᱞ ᱯᱟᱨᱜᱟᱱᱟ ᱨᱮ, ᱩᱱᱠᱩ ᱠᱚ ᱚᱠᱟ ᱞᱮᱠᱟᱛᱮ ᱪᱤᱱᱦᱤᱛ ᱠᱚ ᱞᱟᱹᱜᱤᱫ ᱵᱤᱡᱮᱯᱤᱭᱟᱜ ᱜᱮ ᱠᱤᱪᱷᱩ ᱨᱚᱲ ᱠᱚ ᱚᱰᱚᱠᱚᱜ ᱠᱟᱱ ᱛᱟᱭᱟ, ᱵᱤᱡᱮᱯᱤ ᱯᱟᱨᱴᱤ ᱨᱮᱭᱟᱜ ᱜᱮ᱾ ᱢᱮᱱᱠᱷᱟᱱ ᱡᱮᱮᱢᱮᱢ ᱨᱮᱭᱟᱜ ᱫᱚ ᱡᱚᱛᱚ ᱯᱷᱮᱵᱤᱠᱣᱤᱠ ᱛᱮ ᱢᱚᱪᱟ ᱥᱟᱴᱟᱣ ᱟᱠᱟᱱ ᱛᱟᱠᱚ ᱞᱮᱠᱟ ᱡᱚᱛᱚ ᱮᱢᱯᱤ, ᱮᱢᱮᱞᱮ, ᱡᱟᱦᱟᱸ ᱛᱤᱱᱟᱹᱜ ᱡᱚᱱᱯᱨᱚᱛᱤᱱᱤᱫᱷᱤ ᱢᱮᱱᱟᱜ ᱠᱚᱣᱟ, ᱪᱮᱫ ᱦᱚᱸ ᱵᱟᱠᱚ ᱨᱚᱲᱮᱜᱼᱟ ᱥᱟᱱᱛᱟᱲᱟᱜ ᱫᱩᱠ ᱫᱟᱭᱟ ᱧᱮᱞ ᱠᱟᱛᱮ ᱦᱚᱸ᱾ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱢᱟᱫᱽᱫᱷᱚᱢ ᱛᱮ ᱢᱮᱱ ᱦᱩᱭᱩᱜ ᱠᱟᱱᱟ, ᱢᱟᱱᱚᱛᱟᱱ ᱦᱮᱢᱚᱱᱛ ᱥᱚᱨᱮᱱ ᱜᱚᱢᱠᱮ, ᱥᱟᱱᱛᱟᱲ ᱥᱟᱶᱛᱟ ᱨᱮᱭᱟᱜ ᱫᱩᱠ ᱢᱩᱦᱤᱢ ᱟᱹᱰᱤ ᱜᱮ ᱫᱚᱭᱱᱤᱭᱟᱹ᱾ ᱥᱟᱱᱛᱟᱞ ᱯᱟᱨᱜᱟᱱᱟ ᱨᱮᱱ ᱦᱚᱲ ᱠᱚ ᱥᱟᱞᱟᱜ ᱤᱱᱟᱹᱜ ᱚᱱᱭᱟᱭ ᱚᱛᱛᱟᱪᱟᱨ ᱦᱩᱭᱩᱜ ᱠᱟᱱᱟ, ᱱᱚᱣᱟ ᱟᱢᱮᱢ ᱨᱚᱯᱷᱟ ᱫᱚᱦᱚᱭᱟ᱾ ᱵᱟᱵᱩᱞᱟᱞ ᱢᱟᱨᱟᱱᱰᱤ ᱪᱮᱫ ᱮ ᱞᱟᱹᱭᱮᱜᱼᱟᱭ ᱥᱟᱱᱛᱟᱞ ᱯᱟᱨᱜᱟᱱᱟ ᱨᱮᱭᱟᱜ ᱱᱚᱣᱟ ᱥᱛᱷᱤᱛᱤ ᱧᱮᱞ ᱠᱟᱛᱮ, ᱚᱱᱟ ᱱᱟᱥᱮ ᱵᱚᱱ ᱧᱮᱞ ᱞᱮᱜᱮ᱾ ᱵᱟᱵᱩᱞᱟᱞ ᱢᱟᱨᱟᱱᱰᱤᱭᱮ ᱞᱟᱹᱭᱮᱜᱼᱟᱭ, संताल में आदिवासी आबादी की जांच के लिए बनाएं एसआईटी। भाजपा के प्रदेश अध्यक्ष बाबूलाल मरांडी ने कहा है कि संताल परगना में आदिवासियों की अस्तित्व खतरे में है। आदिवासियों की जनसंख्या लगातार घट रही है। श्री मरांडी ने मुख्यमंत्री हेमंत सोरेन को पत्र लिखकर आदिवासियों के घट रही संख्या की जांच के लिए एसआईटी गठित करने की मांग की है। कहा कि बांग्लादेशी घुसपैठियों तेजी से संताल में बस रहे हैं, अपने आपराधिक कृत्यों से माताओं, बहनों और बच्चों को प्रताड़ित कर रहे हैं। श्री मरांडी ने कहा है कि बांग्लादेशी घुसपैठियों द्वारा आदिवासी समाज की बहनों को लोभ लालच व डरा धमका के जबरन शादी कर इनकी जमीन को कब्जा कर रहे हैं। भाजपा अध्यक्ष ने मुख्यमंत्री को बताया कि वर्ष 1951 में संताल परगना में आदिवासियों की संख्या 44.67% थी, वहीं आज यह घटकर मात्र 28.11% ही बची है। ऐसा ही चलता रहा तो वह दिन दूर नहीं जब संताल परगना में संताली ही अल्पसंख्यक हो जाएंगे। श्री मरांडी ने कहा कि वर्ष 2031 की जनगणना के अनुमानित आंकड़े इस बात का संकेत देते हैं कि मुस्लिम समाज की आबादी आदिवासी समुदाय से ज़्यादा हो जाएगी। इस तरह आदिवासी समुदाय के लिए खतरे की घंटी बजने वाली है। ᱥᱨᱤ ᱵᱟᱵᱩᱞᱟᱞ ᱢᱟᱨᱟᱱᱰᱤ ᱥᱟᱹᱨᱤᱭᱟᱜ ᱜᱮ ᱱᱚᱣᱟ ᱫᱚ ᱵᱮᱥ ᱠᱟᱛᱷᱟᱭ ᱨᱚᱲ ᱟᱠᱟᱫᱼᱟᱭ᱾ ᱟᱨ ᱱᱚᱣᱟ ᱪᱤᱴᱷᱤ ᱚᱞ ᱠᱟᱛᱮ ᱵᱷᱮᱡᱟ ᱮᱢ ᱟᱠᱟᱫᱮᱭᱟᱭ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱ ᱴᱷᱮᱱ᱾ ᱤᱱᱟᱹ ᱛᱟᱭᱚᱢ ᱱᱩᱠᱤᱱᱟᱜ ᱯᱷᱳᱴᱳ ᱵᱚᱱ ᱧᱮᱞᱮᱜᱼᱟ᱾ सीएम हेमंत व पत्नी कल्पना ने ᱢᱟᱨᱟᱝ ᱵᱩᱨᱩ ᱫᱤᱥᱚᱢ ᱢᱟᱹᱡᱷᱤ ᱛᱷᱟᱱ में की पूजा। ᱵᱚᱭᱦᱟ ᱠᱚ, ᱵᱟᱲᱟᱭᱮᱜᱼᱟ ᱵᱚᱱ ᱫᱤᱥᱚᱢ ᱢᱟᱹᱡᱷᱤ ᱛᱷᱟᱱ ᱥᱮ ᱢᱟᱨᱟᱝ ᱵᱩᱨᱩ ᱫᱚ ᱡᱮᱱ ᱥᱚᱢᱩᱫᱟᱭ ᱞᱤᱠᱷᱤᱛ ᱚᱞ ᱠᱟᱛᱮ ᱮᱢ ᱟᱠᱟᱫ ᱠᱚᱣᱟᱭ ᱡᱮ ᱱᱚᱣᱟ ᱫᱚ ᱡᱮᱱ ᱠᱚᱣᱟᱜ ᱠᱟᱱᱟ᱾ ᱢᱮᱱᱠᱷᱟᱱ ᱚᱸᱰᱮ ᱫᱷᱚᱨᱚᱢ ᱛᱷᱟᱱ ᱦᱚᱸᱛᱚ ᱚᱱᱟ ᱢᱟᱭ ᱪᱟᱵᱟ ᱟᱠᱟᱫ᱾ ᱚᱞ ᱛᱚᱞ ᱠᱟᱛᱮ ᱡᱟᱦᱟᱸᱭ ᱮᱢ ᱟᱠᱟᱫ ᱠᱚᱣᱟᱭ ᱫᱤᱥᱚᱢ ᱢᱟᱹᱡᱷᱤ ᱛᱷᱟᱱ, ᱚᱱᱟ ᱨᱮᱫᱚ ᱟᱨᱦᱚᱸ ᱪᱮᱫᱟᱜ ᱪᱟᱞᱟᱣ ᱠᱟᱛᱮ ᱠᱤᱱ ᱱᱮᱦᱚᱨ ᱵᱤᱱᱛᱤᱭᱮᱫᱼᱟ? ᱱᱚᱰᱮ ᱡᱟᱦᱟᱸ ᱠᱤᱱ ᱢᱮᱱᱮᱫᱼᱟ, ᱢᱟᱨᱟᱝ ᱵᱩᱨᱩ ᱫᱤᱥᱚᱢ ᱢᱟᱹᱡᱷᱤ ᱛᱷᱟᱱ में सीएम हेमंत सोरेन और उनकी धर्मपत्नी कल्पना सोरेन ने पूजा की। यहाँ नायके पुजारी चांदोलाल टुडू के द्वारा पारंपरिक संथाली तरीके से पूजा अर्चना करवाई गई। देवता के पूजा करते हुए मुख्यमंत्री ने राज्य की उन्नति की कामना की। इससे पहले दोपहर 1 बजे मुख्यमंत्री मधुबन के कल्याण निकेतन पहुंचे। राज्य की विकास के लिए कामना की। ᱥᱚᱨᱮᱱ ᱜᱚᱢᱠᱮ, ᱱᱤᱝᱠᱟ ᱯᱩᱡᱟᱹ ᱯᱟᱴ ᱠᱟᱛᱮ ᱫᱚ ᱨᱟᱡᱽ ᱫᱚ ᱵᱤᱠᱟᱥᱚᱜ ᱞᱟᱹᱜᱤᱫ ᱫᱚ ᱵᱟᱝ ᱠᱟᱱᱟ᱾ ᱥᱟᱱᱛᱟᱲ ᱠᱚ ᱪᱮᱛᱟᱱ ᱨᱮ ᱱᱟᱦᱟᱪᱟᱨ, ᱚᱱᱭᱟᱭ, ᱚᱛᱛᱟᱪᱟᱨ ᱦᱩᱭᱩᱜ ᱠᱟᱱᱟ, ᱚᱱᱟ ᱫᱚ ᱠᱟᱹᱱᱩᱱᱤ ᱨᱩᱯ ᱛᱮ ᱡᱚᱵ ᱛᱚᱠ ᱟᱢ ᱵᱟᱢ ᱠᱟᱹᱢᱤᱭᱟ, ᱯᱩᱡᱟᱹ ᱯᱟᱴ ᱛᱮᱫᱚ ᱵᱚᱱᱫᱚᱜ ᱣᱟᱞᱟ ᱫᱚ ᱵᱟᱝ ᱠᱟᱱᱟ᱾ ᱢᱟ ᱮᱱᱠᱷᱟᱡ ᱱᱚᱣᱟ ᱠᱚ ᱵᱷᱤᱰᱤᱭᱳ ᱧᱮᱞ ᱠᱟᱛᱮ ᱢᱟᱱᱚᱛᱟᱱ ᱦᱮᱢᱚᱱᱛ ᱥᱚᱨᱮᱱ, ᱥᱟᱱᱛᱟᱲ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱ ᱱᱚᱣᱟ ᱵᱷᱤᱰᱤᱭᱳ ᱢᱟᱫᱷᱭᱚᱢ ᱛᱮ ᱟᱢ ᱴᱷᱮᱡ ᱱᱮᱦᱚᱨ ᱢᱮᱱᱟᱜᱼᱟ, ᱥᱟᱱᱛᱟᱲ ᱯᱟᱨᱜᱟᱱᱟ ᱨᱮ, ᱥᱟᱱᱛᱟᱲ ᱯᱟᱨᱜᱟᱱᱟ ᱨᱮᱱ ᱥᱟᱱᱛᱟᱲ ᱠᱚ ᱫᱩᱜ ᱠᱚᱣᱟ, ᱵᱟᱧᱪᱟᱣ ᱠᱚᱣᱟᱢ᱾ ᱢᱟ ᱮᱱᱠᱷᱟᱡ ᱡᱚᱦᱟᱨ᱾